ᱳᱢ ᱥᱟᱱᱛᱤ᱾ 17/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱩᱠ ᱥᱟᱱᱛᱤ ᱨᱤᱱᱤᱡ ᱫᱟᱨᱦᱟ, ᱜᱮᱭᱟᱱ ᱜᱩᱱ ᱨᱤᱱᱤᱡ ᱢᱟᱨᱟᱝ ᱵᱩᱨᱩ, ᱡᱤᱣᱤ ᱟᱯᱟᱛ ᱟᱡ ᱨᱮᱱ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢ ᱫᱚ ᱱᱚᱣᱟ ᱯᱟᱴᱷᱥᱟᱞᱟ ᱨᱮᱢ ᱦᱮᱡ ᱟᱠᱟᱱᱟ ᱟᱢᱟᱜ ᱟᱹᱰᱤ ᱜᱚᱱᱚᱝᱟᱱ ᱢᱚᱞᱚᱝ ᱟᱨ ᱡᱤᱭᱚᱱ ᱵᱮᱱᱟᱣ ᱞᱟᱹᱜᱤᱫ ᱛᱮ᱾ ᱟᱢ ᱫᱚ ᱵᱤᱱᱜᱟᱨ ᱵᱟᱵᱟ ᱴᱷᱮᱱ ᱠᱷᱚᱱ ᱯᱟᱲᱦᱟᱣ ᱠᱟᱛᱮ ᱨᱟᱡᱽ ᱨᱮᱱ ᱦᱚᱸ ᱨᱟᱡᱽ ᱵᱮᱱᱟᱣ ᱦᱩᱭᱩᱜ ᱛᱟᱢᱟ᱾ ᱫᱩᱞᱟᱹᱲ ᱵᱮᱴᱟ, ᱟᱢ ᱫᱚ ᱱᱚᱣᱟ ᱯᱟᱴᱷᱥᱟᱞᱟ ᱨᱮᱢ ᱦᱮᱡ ᱟᱠᱟᱱᱟ ᱟᱢᱟᱜ ᱟᱹᱰᱤ ᱜᱚᱱᱚᱝᱟᱱ ᱢᱚᱞᱚᱝ ᱟᱨ ᱡᱤᱭᱚᱱ ᱵᱮᱱᱟᱣ ᱞᱟᱹᱜᱤᱫ ᱛᱮ᱾ ᱟᱢ ᱫᱚ ᱵᱤᱱᱜᱟᱨ ᱵᱟᱵᱟ ᱴᱷᱮᱱ ᱠᱷᱚᱱ ᱯᱟᱲᱦᱟᱣ ᱠᱟᱛᱮ ᱨᱟᱡᱽ ᱨᱮᱱ ᱦᱚᱸ ᱨᱟᱡᱽ ᱵᱮᱱᱟᱣ ᱦᱩᱭᱩᱜ ᱛᱟᱢᱟ᱾ ᱠᱩᱠᱞᱤ, ᱟᱹᱰᱤᱜᱟᱱ ᱜᱤᱫᱟᱹᱨ ᱠᱚᱜᱮ ᱢᱮᱱᱟᱜ ᱠᱚᱣᱟ ᱟᱹᱰᱤ ᱵᱷᱟᱜᱽᱜᱚᱣᱟᱱ, ᱢᱮᱱᱠᱷᱟᱱ ᱵᱮᱱᱟᱣ ᱜᱚᱫᱚᱜ ᱟᱠᱚ ᱵᱤᱱ ᱵᱷᱟᱜᱽᱜᱚᱣᱟᱱ᱾ ᱚᱠᱟ ᱞᱮᱠᱟᱨᱮ? ᱟᱹᱰᱤᱜᱟᱱ ᱜᱤᱫᱟᱹᱨ ᱠᱚᱜᱮ ᱢᱮᱱᱟᱜ ᱠᱚᱣᱟ ᱟᱹᱰᱤ ᱵᱷᱟᱜᱽᱜᱚᱣᱟᱱ, ᱢᱮᱱᱠᱷᱟᱱ ᱵᱮᱱᱟᱣ ᱜᱚᱫᱚᱜ ᱟᱠᱚ ᱵᱤᱱ ᱵᱷᱟᱜᱽᱜᱚᱣᱟᱱ᱾ ᱵᱤᱱ ᱵᱷᱟᱜᱽᱜᱚᱣᱟᱱ ᱚᱠᱟ ᱞᱮᱠᱟᱨᱮ? ᱛᱮᱞᱟ, ᱩᱱᱤ ᱜᱤᱫᱟᱹᱨ ᱜᱮ ᱵᱷᱟᱜᱽᱜᱚᱣᱟᱱᱤᱡ ᱠᱟᱱᱟᱭ, ᱡᱟᱦᱟᱸᱭ ᱨᱮ ᱚᱠᱟ ᱦᱚᱸ ᱠᱟᱹᱢᱤ ᱛᱚᱯᱚᱞ ᱵᱟᱹᱱᱩᱜᱼᱟ᱾ ᱢᱮᱱᱮᱫ, ᱠᱟᱹᱢᱤ ᱛᱚᱯᱚᱞ ᱠᱷᱚᱱ ᱨᱟᱲᱟ ᱫᱩᱜ᱾ ᱢᱮᱱᱠᱷᱟᱱ ᱟᱨᱦᱚᱸ ᱡᱩᱫᱤ ᱯᱟᱲᱦᱟᱣ ᱨᱮ ᱥᱚᱱᱛᱚᱨ ᱵᱟᱝ ᱮ ᱫᱚᱦᱚᱭᱟ, ᱵᱩᱫᱽᱫᱷᱤ ᱦᱟᱱᱛᱮ ᱱᱟᱱᱛᱮ ᱵᱷᱩᱲᱠᱩᱧ ᱟᱠᱟᱭ ᱛᱟᱦᱮᱱᱟ᱾ ᱢᱤᱫ ᱵᱟᱵᱟ ᱡᱟᱦᱟᱸᱭ ᱴᱷᱮᱱ ᱠᱷᱚᱱ ᱩᱱᱟᱹᱜ ᱥᱚᱨᱮᱥᱟᱱ ᱛᱷᱩᱢ ᱧᱟᱢᱚᱜ ᱠᱟᱱᱟ, ᱥᱚᱨᱮᱥᱟᱱ ᱛᱷᱩᱢ ᱧᱟᱢᱚᱜᱼᱟ, ᱩᱱᱤ ᱫᱚ ᱵᱟᱝ ᱮ ᱩᱭᱦᱟᱹᱨᱮ ᱠᱟᱱᱟ᱾ ᱛᱟᱦᱚᱞᱮ ᱵᱷᱟᱜᱽᱜᱚᱣᱟᱱᱤᱡ ᱦᱩᱭ ᱠᱟᱛᱮ ᱦᱚᱸ ᱵᱤᱱ ᱵᱷᱟᱜᱽᱜᱚᱣᱟᱱᱤᱡ ᱜᱮᱭ ᱞᱟᱹᱭᱚᱜᱼᱟ᱾ ᱫᱚᱥᱟᱨ ᱠᱩᱠᱞᱤ, ᱥᱟᱹᱨᱤ ᱢᱚᱛ ᱨᱮ ᱚᱠᱟ ᱚᱠᱟ ᱞᱮᱠᱟᱱᱟᱜ ᱨᱟᱥᱟ ᱯᱮᱨᱮᱡ ᱢᱮᱱᱟᱜᱼᱟ? ᱫᱤᱱᱟᱹᱢ ᱡᱟᱦᱟᱸ ᱵᱟᱵᱟ ᱟᱡ ᱨᱮᱱ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚ ᱡᱟᱦᱟᱸ ᱥᱟᱹᱨᱤ ᱢᱚᱛ ᱮ ᱟᱸᱡᱚᱢ ᱟᱠᱚ ᱠᱟᱱᱟ, ᱥᱟᱹᱨᱤ ᱢᱚᱛ ᱨᱮ ᱚᱠᱟ ᱚᱠᱟ ᱞᱮᱠᱟᱱᱟᱜ ᱨᱟᱥᱟ ᱯᱮᱨᱮᱡ ᱢᱮᱱᱟᱜᱼᱟ? ᱛᱮᱞᱟ, ᱥᱟᱹᱨᱤ ᱢᱚᱛ ᱜᱮ ᱢᱮᱱᱟᱜᱼᱟ, ᱥᱟᱹᱨᱤ ᱢᱚᱛ ᱨᱮᱜᱮ ᱢᱮᱱᱟᱜᱼᱟ᱾ ᱥᱟᱹᱨᱤ ᱢᱚᱛ ᱜᱮ ᱢᱮᱱᱟᱜᱼᱟ, ᱡᱟᱦᱟᱸ ᱨᱮ ᱟᱭᱳ ᱵᱟᱵᱟ, ᱢᱟᱪᱮᱫ, ᱜᱩᱨᱩ ᱡᱷᱚᱛᱚ ᱠᱚᱣᱟᱜ ᱢᱚᱛ ᱢᱤᱫ ᱴᱷᱮᱱ ᱛᱚᱯᱚᱞ ᱩᱨᱤᱡ ᱟᱠᱟᱱᱟ᱾ ᱥᱟᱹᱨᱤ ᱢᱚᱛ ᱜᱮ ᱢᱮᱱᱟᱜᱼᱟ, ᱡᱟᱦᱟᱸ ᱨᱮ ᱟᱭᱳ ᱵᱟᱵᱟ, ᱢᱟᱪᱮᱫ, ᱜᱩᱨᱩ ᱡᱷᱚᱛᱚ ᱠᱚᱣᱟᱜ ᱢᱚᱛ ᱢᱤᱫ ᱴᱷᱮᱱ ᱛᱚᱞ ᱩᱨᱤᱡ ᱟᱠᱟᱱᱟ᱾ ᱥᱟᱹᱨᱤ ᱢᱚᱛ ᱡᱮᱞᱮᱠᱟ ᱪᱮᱦᱨᱟᱦᱟ, ᱡᱟᱦᱟᱸ ᱨᱮ ᱱᱚᱣᱟ ᱡᱷᱚᱛᱚ ᱨᱟᱥᱟ ᱛᱮ ᱯᱮᱨᱮᱡ ᱢᱮᱱᱟᱜᱼᱟ᱾ ᱥᱟᱹᱨᱤ ᱢᱚᱛ ᱡᱮᱞᱮᱠᱟ ᱪᱮᱦᱨᱟᱦᱟ, ᱡᱟᱦᱟᱸ ᱨᱮ ᱱᱚᱣᱟ ᱡᱷᱚᱛᱚ ᱨᱟᱥᱟ ᱛᱮ ᱯᱮᱨᱮᱡ ᱢᱮᱱᱟᱜᱼᱟ᱾ ᱪᱮᱲᱮᱢ ᱪᱮᱲᱮᱢ, ᱟᱹᱰᱤ ᱥᱚᱸᱫᱷᱟᱲ, ᱟᱹᱰᱤ ᱢᱚᱡᱽ ᱥᱮᱨᱮᱧ ᱢᱮᱱᱟᱜᱼᱟ᱾ ᱢᱚᱞᱚᱝ ᱞᱤᱠᱷᱚᱱ ᱮᱵᱷᱮᱱ ᱠᱟᱛᱮᱧ ᱦᱮᱡ ᱟᱠᱟᱱᱟ᱾ ᱢᱚᱞᱚᱝ ᱞᱤᱠᱷᱚᱱ ᱮᱵᱷᱮᱱ ᱠᱟᱛᱮᱧ ᱦᱮᱡ ᱟᱠᱟᱱᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱵᱩᱫᱽᱫᱷᱤ ᱨᱮ ᱱᱤᱡᱚ ᱧᱮᱞᱚᱜ ᱪᱟᱨᱠᱷᱟ ᱨᱮᱱᱟᱜ ᱜᱮᱭᱟᱱ ᱫᱚᱦᱚᱭ ᱢᱮ᱾ ᱨᱟᱦᱩ ᱨᱮᱱᱟᱜ ᱚᱱᱚᱨ ᱠᱷᱚᱱ ᱫᱩᱜᱚᱜ ᱦᱩᱭᱩᱜ ᱛᱟᱢᱟ᱾ ᱥᱚᱨᱮᱥ ᱠᱟᱹᱢᱤ ᱟᱨ ᱥᱮᱞᱮᱫ ᱫᱟᱲᱮᱛᱮ ᱵᱟᱹᱲᱤᱡ ᱠᱟᱹᱢᱤ ᱨᱮᱱᱟᱜ ᱠᱷᱟᱛᱟ ᱨᱮ ᱚᱞ ᱟᱠᱟᱱ ᱞᱮᱠᱷᱟ ᱡᱚᱠᱷᱟ ᱠᱚ ᱢᱩᱪᱟᱹᱫ ᱠᱟᱛᱮ ᱵᱟᱹᱲᱤᱡ ᱡᱤᱛ ᱵᱮᱱᱟᱣ ᱢᱮ᱾ ᱵᱩᱫᱽᱫᱷᱤ ᱨᱮ ᱱᱤᱡᱚ ᱧᱮᱞᱚᱜ ᱪᱟᱨᱠᱷᱟ ᱨᱮᱱᱟᱜ ᱜᱮᱭᱟᱱ ᱫᱚᱦᱚᱭ ᱢᱮ᱾ ᱨᱟᱦᱩ ᱨᱮᱱᱟᱜ ᱚᱱᱚᱨ ᱠᱷᱚᱱ ᱫᱩᱜᱚᱜ ᱦᱩᱭᱩᱜ ᱛᱟᱢᱟ᱾ ᱥᱚᱨᱮᱥ ᱠᱟᱹᱢᱤ ᱟᱨ ᱥᱮᱞᱮᱫ ᱫᱟᱲᱮᱛᱮ ᱵᱟᱹᱲᱤᱡ ᱠᱟᱹᱢᱤ ᱨᱮᱱᱟᱜ ᱠᱷᱟᱛᱟ ᱨᱮ ᱚᱞ ᱟᱠᱟᱱ ᱞᱮᱠᱷᱟ ᱡᱚᱠᱷᱟ ᱠᱚ ᱢᱩᱪᱟᱹᱫ ᱠᱟᱛᱮ ᱵᱟᱹᱲᱤᱡ ᱠᱟᱹᱢᱤ ᱡᱤᱛ ᱵᱮᱱᱟᱣ ᱢᱮ᱾ ᱫᱚᱥᱟᱨ, ᱟᱢᱟᱜ ᱥᱚᱨᱮᱥ ᱵᱷᱟᱜᱽᱜᱚ ᱵᱮᱱᱟᱣ ᱞᱟᱹᱜᱤᱫ ᱛᱮ ᱯᱟᱲᱦᱟᱣ ᱨᱮ ᱯᱩᱨᱟᱹ ᱯᱩᱨᱟᱹ ᱫᱷᱮᱭᱟᱱ ᱮᱢᱟᱜ ᱢᱮ᱾ ᱟᱢᱟᱜ ᱥᱚᱨᱮᱥ ᱵᱷᱟᱜᱽᱜᱚ ᱵᱮᱱᱟᱣ ᱞᱟᱹᱜᱤᱫ ᱛᱮ ᱯᱟᱲᱦᱟᱣ ᱨᱮ ᱯᱩᱨᱟᱹ ᱯᱩᱨᱟᱹ ᱫᱷᱮᱭᱟᱱ ᱮᱢᱟᱜ ᱢᱮ᱾ ᱛᱷᱩᱢ, ᱵᱟᱦᱨᱮ ᱨᱮᱱᱟᱜ ᱨᱟᱥᱟ ᱠᱚ ᱠᱷᱚᱱ, ᱚᱱᱚᱨ ᱨᱮᱱᱟᱜ ᱛᱚᱯᱚᱞ ᱠᱷᱚᱱ ᱫᱩᱜ ᱛᱟᱦᱮᱱ ᱟᱹᱱᱤᱡ ᱡᱤᱣᱤ ᱫᱩᱜ ᱵᱷᱟᱹᱵᱤᱜ ᱢᱮ᱾ ᱵᱟᱦᱨᱮ ᱨᱮᱱᱟᱜ ᱨᱟᱥᱟ ᱠᱚ ᱠᱷᱚᱱ, ᱚᱱᱚᱨ ᱨᱮᱱᱟᱜ ᱛᱚᱯᱚᱞ ᱠᱷᱚᱱ ᱫᱩᱜ ᱛᱟᱦᱮᱱ ᱟᱹᱱᱤᱡ ᱡᱤᱣᱤ ᱫᱩᱜ ᱵᱷᱟᱹᱵᱤᱜ ᱢᱮ᱾ ᱵᱟᱦᱨᱮ ᱨᱮᱱᱟᱜ ᱢᱮᱱᱮᱫ ᱵᱮᱠᱛᱤᱭᱟᱜ ᱥᱚᱵᱷᱟᱵ, ᱵᱷᱟᱵᱽ ᱟᱨ ᱵᱟᱹᱲᱤᱡ ᱵᱷᱟᱵᱽ ᱨᱮᱱᱟᱜ ᱮᱞᱟᱝ, ᱩᱱᱩᱭᱦᱟᱹᱨ, ᱨᱚᱲ ᱟᱨ ᱛᱚᱯᱚᱞ ᱥᱟᱹᱜᱟᱹᱭ ᱛᱟᱞᱟᱛᱮ᱾ ᱩᱱᱠᱩ ᱠᱚᱴᱷᱮᱱ ᱫᱚ ᱵᱟᱹᱲᱤᱡ ᱥᱮᱦᱮᱫ ᱩᱥᱠᱟᱹᱣ ᱟᱹᱱᱤᱡ ᱡᱚᱛᱷᱟᱛ ᱡᱟᱦᱟᱸ ᱵᱟᱝ ᱡᱟᱦᱟᱸ ᱞᱮᱠᱟᱱᱟᱜ ᱵᱟᱹᱲᱤᱡ ᱩᱱᱩᱭᱦᱟᱹᱨ ᱨᱮ ᱛᱟᱦᱮᱱ ᱟᱹᱱᱤᱡ ᱞᱟᱥᱟᱲᱦᱮᱫ ᱥᱩᱠ, ᱥᱟᱱᱛᱤ ᱟᱨ ᱫᱟᱲᱮ ᱠᱷᱚᱱᱟᱜ ᱥᱟᱺᱜᱤᱧ᱾ ᱱᱚᱣᱟ ᱵᱟᱦᱨᱮ ᱫᱷᱟᱨᱮ ᱨᱮᱱᱟᱜ ᱵᱟᱦᱨᱮ ᱠᱷᱚᱱᱟᱜ ᱟᱹᱰᱤ ᱜᱟᱱ ᱮ ᱚᱨ ᱜᱮᱭᱟ᱾ ᱚᱱᱟᱛᱮ ᱯᱩᱭᱞᱩ ᱩᱱᱤ ᱫᱚ ᱠᱟᱴᱨᱚᱯ ᱮᱯᱮ᱾ ᱯᱩᱭᱞᱩ ᱩᱱᱤ ᱫᱚ ᱠᱟᱴᱨᱚᱯ ᱮᱯᱮ᱾ ᱱᱚᱣᱟ ᱨᱟᱥᱟ ᱨᱮᱜᱮ ᱱᱟᱥᱮ ᱛᱚᱯᱚᱞ ᱵᱮᱱᱟᱣ ᱠᱟᱛᱮ ᱡᱤᱛᱠᱟᱹᱨ ᱨᱮᱱᱟᱜ ᱴᱷᱟᱶ ᱠᱷᱚᱱᱟᱜ ᱥᱟᱺᱜᱤᱧ ᱛᱮ ᱥᱟᱦᱟ ᱢᱮᱭᱟᱭ᱾ ᱡᱚᱠᱷᱮᱡ ᱱᱚᱣᱟ ᱛᱚᱯᱚᱞ ᱠᱷᱚᱱᱟᱜ ᱨᱟᱲᱟ ᱫᱩᱜ ᱮᱢ ᱵᱮᱱᱟᱣᱜᱼᱟ, ᱛᱚᱵᱮᱧ ᱢᱮᱛᱟᱢᱟ ᱡᱤᱣᱤ ᱫᱩᱜ, ᱡᱤᱭᱚᱱ ᱫᱩᱜ ᱟᱹᱱᱤᱡ᱾ ᱦᱤᱛᱞᱟᱹᱭ, ᱡᱟᱦᱟᱸᱭ ᱵᱳᱜᱮ ᱵᱟᱹᱲᱤᱡ ᱠᱟᱹᱢᱤ ᱠᱚᱨᱟᱣ ᱚᱪᱚ ᱟᱹᱱᱤᱡᱟᱜ ᱮᱞᱟᱝ ᱨᱮᱱᱟᱜ ᱛᱚᱯᱚᱞ ᱠᱷᱚᱱᱟᱜ ᱫᱩᱜ ᱥᱟᱹᱠᱷᱤ ᱟᱨ ᱨᱚᱦᱚᱢ ᱫᱤᱞ ᱠᱟᱱᱟᱭ, ᱩᱱᱤ ᱜᱮ ᱫᱷᱮᱭᱟᱱ ᱟᱹᱱᱤᱡ ᱠᱟᱱᱟᱭ, ᱛᱚᱯᱚᱥᱥᱤ ᱠᱟᱱᱟᱭ᱾ ᱡᱟᱦᱟᱸᱭ ᱵᱳᱜᱮ ᱵᱟᱹᱲᱤᱡ ᱠᱟᱹᱢᱤ ᱠᱚᱨᱟᱣ ᱚᱪᱚ ᱟᱹᱱᱤᱡᱟᱜ ᱮᱞᱟᱝ ᱨᱮᱱᱟᱜ ᱛᱚᱯᱚᱞ ᱠᱷᱚᱱᱟᱜ ᱫᱩᱜ ᱥᱟᱹᱠᱷᱤ ᱟᱨ ᱨᱚᱦᱚᱢ ᱫᱤᱞ ᱠᱟᱱᱟᱭ, ᱩᱱᱤ ᱜᱮ ᱫᱷᱮᱭᱟᱱ ᱟᱹᱱᱤᱡ ᱠᱟᱱᱟᱭ, ᱛᱚᱯᱚᱥᱥᱤ ᱠᱟᱱᱟᱭ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾